ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱪᱩᱲᱟᱢᱚᱱᱤ ᱢᱩᱨᱢᱩ ᱟᱨ ᱞᱚᱠᱠᱷᱤᱢᱚᱱᱤ ᱢᱩᱨᱢᱩ᱾ ᱥᱚᱛᱤᱥ ᱨᱚᱭ ᱢᱩᱨᱢᱩ᱾ ᱵᱷᱤᱰᱤᱭᱳ ᱠᱚᱱᱯᱷᱟᱨᱮᱱᱥ ᱛᱟᱞᱟᱛᱮ ᱨᱚᱯᱚᱲ ᱮᱱᱟ᱾ ᱟᱠᱷᱲᱟ ᱨᱮ ᱥᱮᱞᱮᱫ ᱟᱠᱟᱱ ᱯᱮᱲᱟ ᱠᱚᱭ ᱵᱟᱲᱟᱭ ᱦᱚᱪᱚ ᱠᱮᱫ ᱠᱚᱣᱟ, ᱪᱮᱱᱱᱟᱭ ᱱᱟᱜᱽᱨᱟᱦᱟ ᱫᱚ ᱞᱟᱠᱪᱟᱨ ᱥᱮᱫ ᱛᱮ ᱟᱹᱰᱤ ᱜᱮ ᱞᱟᱹᱜᱤᱢ ᱟᱨ ᱱᱟᱜᱟᱢᱤᱭᱟᱹ ᱫᱩᱨᱤᱵ ᱛᱮ ᱥᱤᱥᱟᱹᱲᱟ᱾ ᱩᱱᱤ ᱫᱚ ᱤᱭᱩᱱᱮᱥᱠᱳ ᱦᱚᱛᱮᱛᱮ ᱵᱟᱛᱟᱣ ᱟᱠᱟᱱ ᱞᱟᱠᱪᱟᱨᱟᱱ ᱢᱟᱞᱞᱟᱯᱩᱨᱚᱢ ᱡᱮᱢᱚᱱ ᱠᱚ ᱦᱤᱨᱤ ᱛᱚᱨᱟᱭ ᱢᱟ ᱢᱮᱱᱛᱮᱭ ᱫᱩᱫᱮᱞᱟᱣ ᱟᱠᱟᱫ ᱠᱚᱣᱟ᱾ ᱟᱭᱟᱜ ᱵᱷᱟᱥᱚᱱ ᱛᱟᱞᱟᱛᱮ ᱢᱟᱨᱟᱝ ᱢᱚᱱᱛᱨᱤᱭ ᱥᱚᱫᱚᱨ ᱟᱠᱟᱫᱟ, ᱵᱷᱟᱨᱚᱛᱟᱜ ᱫᱚ ᱯᱨᱚᱠᱨᱤᱛᱤ ᱠᱷᱚᱱᱟᱜ ᱞᱮᱛᱟᱲ ᱜᱮ ᱥᱤᱠᱷᱱᱟᱹᱛ ᱦᱟᱛᱟᱣ ᱨᱮᱭᱟᱜ ᱪᱚᱞ ᱢᱮᱱᱟᱜ ᱟᱠᱟᱫ ᱛᱟᱭᱟ᱾ ᱦᱚᱭ ᱦᱤᱸᱥᱤᱫ ᱵᱚᱱᱚᱫᱚᱞ ᱴᱮᱠᱟᱣ ᱫᱟᱨᱟᱢ ᱨᱮᱭᱟᱜ ᱞᱟᱹᱜᱤᱢᱟᱱᱟᱜ ᱵᱮᱵᱚᱥᱛᱷᱟ ᱨᱮ ᱱᱟᱯᱟᱭ ᱚᱨᱡᱚ ᱥᱚᱢᱟᱡᱽ ᱨᱮᱱ ᱞᱤᱪᱟᱹᱲ ᱟᱠᱟᱱ ᱦᱚᱲ ᱠᱚ ᱡᱟᱛᱮ ᱠᱚ ᱧᱟᱢ, ᱚᱱᱟ ᱱᱤᱥᱪᱤᱛ ᱦᱩᱭᱩᱜᱼᱟ᱾ ᱫᱟᱨᱟᱭ ᱠᱟᱱ 2070 ᱥᱟᱞᱮ ᱢᱩᱫᱽᱨᱮ ᱵᱷᱟᱨᱚᱛ ᱫᱚ ᱠᱟᱨᱵᱚᱱ ᱡᱷᱟᱨᱟᱣ ᱵᱚᱱᱫᱚ ᱞᱟᱹᱜᱤᱫ ᱠᱩᱨᱩᱢᱩᱴᱩᱭ ᱦᱩᱭᱩᱜ ᱠᱟᱱᱟ ᱢᱮᱱᱛᱮ ᱢᱟᱨᱟᱝ ᱢᱚᱱᱛᱨᱤ ᱞᱟᱹᱭ ᱠᱟᱫᱟ᱾ ᱢᱟᱨᱟᱝ ᱢᱚᱱᱛᱨᱤ ᱫᱚ ᱱᱚᱣᱟ ᱦᱚᱸᱭ ᱞᱟᱹᱭ ᱠᱟᱫᱟ, ᱯᱨᱚᱡᱮᱠᱴ ᱴᱟᱭᱜᱟᱨ ᱯᱟᱱᱛᱷᱟ ᱦᱚᱛᱮᱛᱮ ᱛᱮᱦᱮᱧ ᱡᱮᱜᱮᱛ ᱡᱟᱠᱟᱛ ᱨᱮᱱ 70 ᱦᱤᱸᱥ ᱛᱟᱹᱨᱩᱵ ᱜᱮ ᱵᱷᱟᱨᱚᱛ ᱨᱮ ᱢᱮᱱᱟᱜ ᱟᱠᱟᱫ ᱠᱚᱣᱟ᱾ ᱯᱚᱨᱤᱵᱮᱥ ᱨᱩᱠᱷᱤᱭᱟᱹ ᱞᱟᱹᱜᱤᱫ ᱵᱮᱠᱛᱤᱜᱚᱛᱚ ᱟᱨ ᱵᱟᱝ ᱡᱩᱜᱩᱫ ᱠᱩᱨᱩᱢᱩᱴᱩ ᱛᱮᱱᱟᱜ ᱢᱤᱥᱚᱱ ᱞᱟᱭᱤᱯᱷ ᱛᱮᱦᱮᱧ ᱡᱮᱜᱮᱛ ᱡᱟᱠᱟᱛ ᱫᱤᱥᱩᱣᱟᱹ ᱟᱸᱫᱳᱲ ᱨᱮ ᱛᱮᱭᱟᱨ ᱟᱠᱟᱱᱟ᱾ ᱢᱚᱱᱤᱯᱩᱨ ᱤᱥᱩ ᱠᱷᱟᱹᱛᱤᱨᱟᱜ ᱥᱚᱝᱥᱚᱫ ᱨᱮᱭᱟᱜ ᱵᱟᱱᱟᱨ ᱠᱟᱸᱫᱷᱟ ᱨᱮ ᱛᱮᱦᱮᱧ ᱦᱚᱸ ᱦᱩᱞᱢᱟᱞ ᱥᱤᱨᱡᱟᱹᱣ ᱮᱱᱟ᱾ ᱞᱳᱠᱥᱚᱵᱷᱟ ᱨᱮ ᱛᱮᱦᱮᱧ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨᱟᱜ ᱫᱩᱯᱲᱩᱵ ᱯᱳᱭᱞᱳ ᱛᱮ ᱛᱤᱠᱤᱱ 12 ᱵᱟᱡᱟᱜ ᱦᱟᱹᱵᱤᱡ, ᱛᱟᱭᱚᱢ ᱛᱮ ᱫᱤᱱ ᱜᱚᱴᱟ ᱜᱮ ᱛᱷᱩᱠᱟᱹᱢ ᱫᱚᱦᱚᱭᱮᱱᱟ᱾ ᱛᱮᱦᱮᱧ ᱫᱩᱯᱲᱩᱵ ᱮᱛᱚᱦᱚᱵ ᱨᱮᱜᱮ ᱚᱫᱽᱫᱷᱚᱠᱠᱷᱚ ᱳᱢ ᱵᱤᱲᱞᱟ ᱠᱩᱠᱞᱤ ᱛᱮᱞᱟ ᱟᱠᱷᱲᱟ ᱪᱟᱪᱟᱞᱟᱣ ᱨᱮᱭᱟᱜ ᱮ ᱠᱩᱨᱩᱢᱩᱴᱩ ᱞᱮᱫ ᱠᱷᱟᱱ ᱠᱚᱝᱜᱨᱮᱥ ᱨᱮᱱ ᱚᱫᱷᱤᱨ ᱪᱳᱣᱫᱷᱩᱨᱤ ᱟᱭᱟᱜ ᱫᱚᱞ ᱨᱮᱭᱟᱜ ᱚᱱᱟᱥᱛᱷᱟ ᱯᱨᱚᱥᱛᱟᱵ ᱞᱟᱹᱭᱛᱮ ᱢᱟᱱᱚᱛᱟᱱ ᱵᱤᱲᱞᱟᱣᱟᱜ ᱨᱩᱞᱤᱝ ᱮᱢ ᱠᱟᱛᱮ ᱯᱨᱚᱥᱛᱟᱵ ᱮ ᱮᱢ ᱠᱮᱫᱟ᱾ ᱥᱚᱝᱥᱚᱫ ᱵᱤᱥᱚᱭ ᱛᱮᱱᱤᱡ ᱢᱚᱱᱛᱨᱤ ᱯᱨᱚᱦᱞᱟᱫ ᱡᱳᱥᱤ ᱞᱟᱹᱭ ᱠᱟᱫᱟᱭ, ᱱᱚᱝᱠᱟᱱ ᱯᱨᱚᱥᱛᱟᱵ ᱦᱟᱛᱟᱣ ᱨᱮᱭᱟᱜ 10 ᱢᱟᱦᱟ ᱢᱩᱫᱽᱨᱮ ᱜᱟᱞᱢᱟᱨᱟᱣ ᱜᱟᱱᱚᱜ ᱜᱮᱭᱟ᱾ ᱩᱱᱤ ᱫᱚᱭ ᱢᱮᱱ ᱠᱟᱫᱟ, ᱥᱚᱨᱠᱟᱨ ᱚᱱᱟᱥᱛᱷᱟ ᱯᱨᱚᱥᱛᱟᱵ ᱞᱟᱹᱭᱛᱮ ᱜᱟᱞᱢᱟᱨᱟᱣ ᱞᱟᱹᱜᱤᱫ ᱛᱮ ᱛᱮᱭᱟᱨ ᱜᱮ ᱢᱮᱱᱟᱜ ᱟᱠᱟᱫᱮᱭᱟ, ᱢᱮᱱᱠᱷᱟᱱ ᱵᱤᱨᱳᱫᱷᱤ ᱠᱚ ᱟᱠᱚᱣᱟᱜ ᱫᱟᱹᱵᱤ ᱨᱮ ᱨᱤᱦᱤᱴ ᱠᱚ ᱛᱟᱦᱮᱸᱭᱮᱱᱟ᱾ ᱚᱱᱟ ᱠᱷᱟᱹᱛᱤᱨ ᱫᱩᱯᱲᱩᱵ ᱫᱚ ᱛᱷᱩᱠᱟᱹᱢ ᱫᱚᱦᱚᱭᱮᱱᱟ᱾ ᱨᱟᱡᱽᱡᱚ ᱥᱚᱵᱷᱟ ᱨᱮᱦᱚᱸ ᱚᱱᱠᱟᱱ ᱪᱤᱛᱟᱹᱨ ᱜᱮ ᱧᱮᱞ ᱮᱱᱟ᱾ ᱪᱮᱭᱟᱨᱢᱮᱱ ᱡᱚᱜᱚᱫᱤᱯ ᱫᱷᱚᱱᱠᱚᱲ ᱥᱟᱶᱛᱮ ᱛᱨᱤᱱᱚᱢᱩᱞ ᱠᱚᱝᱜᱨᱮᱥ ᱥᱟᱝᱥᱚᱫ ᱰᱮᱨᱮᱠ ᱳᱵᱨᱟᱭᱮᱱ ᱨᱟᱯᱟᱪᱟᱜ ᱨᱮ ᱡᱚᱲᱟᱣ ᱮᱱᱟ᱾ ᱵᱤᱨᱳᱫᱷᱤ ᱠᱚ ᱢᱚᱱᱤᱯᱩᱨ ᱤᱥᱩ ᱞᱟᱹᱭᱛᱮ ᱜᱟᱞᱢᱟᱨᱟᱣ ᱞᱟᱹᱜᱤᱫ ᱫᱟᱹᱵᱤ ᱨᱮ ᱨᱤᱦᱤᱴ ᱠᱚ ᱛᱟᱦᱮᱸᱭᱮᱱᱟ᱾ ᱢᱩᱪᱟᱹᱫ ᱨᱮ ᱫᱤᱱᱟᱹᱢᱟᱱ ᱞᱮᱠᱟ ᱫᱩᱯᱲᱩᱵ ᱫᱚ ᱛᱷᱩᱠᱟᱹᱢ ᱫᱚᱦᱚᱭᱮᱱᱟ᱾ ᱡᱟᱯᱟᱱ ᱨᱮᱱ ᱵᱤᱫᱮᱥ ᱢᱚᱱᱛᱨᱤ ᱤᱭᱳᱥᱟᱢᱟᱥᱟ ᱦᱟᱭᱟᱥᱤ ᱞᱟᱹᱭ ᱠᱟᱫᱟᱭ, ᱚᱵᱟᱫᱷ ᱟᱨ ᱢᱩᱠᱛᱚ ᱵᱷᱟᱨᱚᱛ ᱯᱨᱚᱥᱟᱱᱛᱚ ᱢᱚᱦᱟᱥᱟᱜᱚᱨᱤᱭᱟᱹ ᱮᱞᱟᱠᱟ ᱱᱤᱥᱪᱤᱛ ᱞᱟᱹᱜᱤᱫ ᱛᱮ ᱵᱷᱟᱨᱚᱛ ᱫᱚ ᱟᱹᱰᱤ ᱜᱮ ᱯᱟᱹᱛᱭᱟᱹᱣ ᱞᱮᱠᱟᱱ ᱵᱷᱟᱹᱜᱤᱫᱟᱨ ᱠᱟᱱᱟᱭ᱾ ᱛᱮᱦᱮᱧ ᱱᱟᱣᱟ ᱫᱤᱞᱞᱤ ᱨᱮ ᱵᱷᱟᱨᱚᱛ ᱡᱟᱯᱟᱱ ᱟᱠᱷᱲᱟ ᱨᱮ ᱵᱷᱟᱥᱚᱱ ᱛᱟᱞᱟᱛᱮ ᱦᱟᱭᱟᱥᱤ ᱞᱟᱹᱭ ᱠᱟᱫᱟᱭ, ᱵᱷᱟᱨᱚᱛᱟᱜ G20 ᱥᱚᱵᱷᱟᱯᱚᱛᱤᱛᱛᱚ ᱥᱤᱜᱤᱞ ᱞᱟᱹᱜᱤᱫ ᱜᱮ ᱡᱟᱯᱟᱱ ᱵᱷᱟᱨᱚᱛ ᱥᱟᱶᱛᱮ ᱛᱤ ᱛᱤ ᱥᱟᱯᱟᱵ ᱠᱟᱛᱮ ᱠᱟᱹᱢᱤ ᱤᱫᱤᱭᱮᱫᱟ᱾ ᱡᱟᱯᱟᱱ ᱵᱷᱟᱨᱚᱛ ᱫᱮᱱᱮ ᱵᱟᱱᱟᱨ ᱯᱟᱦᱴᱟ ᱜᱟᱹᱦᱤᱨ ᱥᱟᱹᱜᱟᱹᱭ ᱛᱚᱯᱚᱞ ᱥᱟᱶᱛᱮ ᱵᱟᱱᱟᱨ ᱫᱤᱥᱚᱢ ᱨᱮᱱ ᱱᱟᱜᱟᱨᱤᱭᱟᱹ ᱠᱚ ᱢᱩᱫᱽᱨᱮ ᱥᱤᱵᱤᱞ ᱥᱟᱹᱜᱟᱹᱭ ᱫᱚᱦᱲᱚ ᱠᱤᱱ ᱮᱠᱨᱟᱲ ᱟᱠᱟᱱᱟ᱾ ᱡᱟᱯᱟᱱ ᱨᱮᱱ ᱵᱤᱫᱮᱥ ᱢᱚᱱᱛᱨᱤ ᱟᱨᱦᱚᱸᱭ ᱞᱟᱹᱭ ᱠᱟᱫᱟ, 2023 ᱥᱟᱞ ᱫᱚ ᱵᱷᱟᱨᱚᱛ ᱡᱟᱯᱟᱱ ᱯᱚᱨᱡᱚᱴᱚᱱ ᱵᱚᱨᱥᱚ ᱞᱮᱠᱟᱛᱮ ᱢᱟᱱᱟᱣ ᱵᱟᱛᱟᱣ ᱠᱟᱱᱟ᱾ ᱨᱟᱥᱴᱨᱚᱥᱚᱝᱜᱷᱚ ᱱᱤᱨᱟᱯᱚᱛᱛᱟ ᱯᱚᱨᱤᱥᱚᱫᱽ ᱨᱮ ᱵᱷᱟᱨᱚᱛ ᱫᱚ ᱵᱟᱝ ᱦᱟᱹᱴᱤᱧ ᱵᱷᱟᱹᱜᱤᱭᱟᱹᱫᱟᱨ ᱠᱟᱱᱟᱭ᱾ ᱵᱷᱟᱨᱚᱛ ᱡᱟᱯᱟᱱ ᱞᱮᱠᱟᱱ ᱥᱚᱢᱟᱱ ᱢᱚᱱᱮᱭᱟᱱ ᱫᱤᱥᱚᱢ ᱠᱚ ᱛᱟᱞᱟᱨᱮ ᱵᱷᱟᱹᱜᱤᱭᱟᱹᱫᱟᱨᱤ ᱫᱚ ᱦᱩᱞᱟᱹ ᱪᱟᱢᱠᱮ ᱴᱮᱠᱟᱣ ᱫᱟᱨᱟᱢ ᱨᱮ ᱜᱚᱲᱚᱭ ᱮᱢᱟ᱾ ᱯᱚᱱᱚᱛ ᱨᱮ ᱞᱮᱛᱟᱲ ᱜᱮ ᱵᱟᱲᱦᱟᱣ ᱪᱟᱞᱟᱜ ᱠᱟᱱᱟ ᱰᱮᱝᱜᱩ ᱟᱡᱟᱨ ᱨᱮ ᱯᱟᱲᱟᱣ ᱟᱠᱟᱱ ᱦᱚᱲ ᱠᱚᱣᱟᱜ ᱞᱮᱠᱷᱟ᱾ ᱱᱮ ᱦᱟᱹᱵᱤᱡ ᱛᱮ ᱯᱚᱱᱚᱛ ᱨᱮ 3500 ᱦᱚᱲ ᱰᱮᱝᱜᱩ ᱟᱡᱟᱨ ᱨᱮᱠᱚ ᱯᱟᱲᱟᱣ ᱟᱠᱟᱱᱟ ᱢᱮᱱᱛᱮ ᱵᱟᱲᱟᱭ ᱠᱟᱱᱟ᱾ ᱱᱮ ᱦᱟᱹᱵᱤᱡ ᱛᱮ ᱯᱩᱱ ᱡᱚᱱᱟᱜ ᱜᱚᱡ ᱠᱷᱚᱵᱚᱨ ᱧᱟᱢ ᱟᱠᱟᱱᱟ᱾ ᱵᱟᱝᱞᱟᱫᱮᱥ ᱥᱤᱢᱟᱹ ᱟᱲᱮ ᱮᱞᱟᱠᱟ ᱨᱮᱭᱟᱜ ᱚᱵᱚᱥᱛᱷᱟ ᱫᱚ ᱟᱹᱰᱤ ᱜᱮ ᱵᱟᱹᱲᱤᱡ᱾ ᱯᱚᱨᱜᱟᱱᱟ ᱨᱮᱭᱟᱜ ᱵᱚᱥᱤᱨᱦᱟᱴ, ᱦᱩᱜᱽᱞᱤ, ᱦᱟᱣᱲᱟ ᱨᱮᱦᱚᱸ ᱟᱹᱰᱤ ᱜᱟᱱ ᱥᱟᱸᱜᱮ ᱨᱩᱜᱤ ᱠᱚ ᱧᱟᱢ ᱟᱠᱟᱱᱟ᱾ ᱞᱟᱹᱭ ᱛᱚᱨᱟ ᱞᱮᱠ ᱠᱟᱱᱟ, ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ ᱫᱟᱹᱵᱤ ᱟᱠᱟᱫᱟᱭ, ᱯᱚᱪᱷᱤᱢ ᱵᱟᱝᱞᱟ ᱨᱮ ᱰᱮᱝᱜᱩ ᱟᱡᱟᱨ ᱫᱚ ᱵᱟᱝᱞᱟᱫᱮᱥ ᱠᱷᱚᱱᱟᱜ ᱜᱮ ᱪᱷᱟᱨᱟᱣ ᱯᱟᱥᱱᱟᱣᱚᱜ ᱠᱟᱱᱟ᱾ ᱯᱚᱱᱚᱛ ᱨᱮ ᱰᱮᱝᱜᱩ ᱟᱡᱟᱨ ᱴᱮᱠᱟᱣ ᱫᱟᱨᱟᱢ ᱨᱮ ᱦᱚᱞᱟ ᱱᱚᱵᱟᱱᱱᱚ ᱨᱮ ᱢᱩᱠᱷᱤᱭᱟᱹ ᱥᱚᱛᱨᱮᱛ ᱦᱚᱨᱤᱠᱨᱤᱥᱱᱚ ᱫᱤᱵᱮᱫᱤ ᱟᱭᱩᱨ ᱛᱮ ᱢᱤᱫ ᱛᱚᱡᱵᱤᱡ ᱫᱩᱯᱲᱩᱵ ᱨᱮ ᱢᱤᱫ ᱛᱚᱦᱚᱵ ᱯᱟᱱᱛᱷᱟ ᱥᱟᱵ ᱟᱠᱟᱱᱟ᱾ ᱯᱷᱟᱨᱪᱟ ᱯᱷᱟᱨᱪᱤ ᱪᱮᱛᱟᱱ ᱡᱳᱨ ᱮᱢ ᱦᱩᱭ ᱟᱠᱟᱱᱟ᱾ ᱟᱜᱚᱥᱴ ᱪᱟᱸᱫᱚ ᱠᱷᱚᱱᱟᱜ ᱪᱟᱸᱫᱚ ᱨᱮ ᱵᱟᱨ ᱫᱷᱟᱣ ᱠᱟᱛᱮ ᱨᱤᱞᱤᱯᱤᱞᱤ ᱦᱟᱯᱛᱟ ᱯᱟᱞᱟᱣᱚᱜᱼᱟ᱾ ᱱᱟᱜᱽᱨᱟ ᱟᱨ ᱢᱚᱯᱷᱚᱥᱚᱞ ᱮᱞᱟᱠᱟ ᱨᱮ ᱥᱟᱹᱯᱷᱟᱹᱭ ᱠᱟᱹᱢᱤᱦᱚᱨᱟ ᱛᱟᱞᱟᱛᱮ ᱚᱡᱽᱨᱟ ᱡᱚᱵᱽᱨᱟ ᱛᱩᱢᱟᱹᱞ ᱥᱟᱶᱛᱮ ᱚᱱᱟ ᱠᱚ ᱞᱚᱥᱴᱚ ᱜᱤᱰᱤ ᱠᱟᱜ ᱨᱮᱭᱟᱜ ᱱᱤᱨᱫᱮᱥ ᱮᱢ ᱟᱠᱟᱱᱟ᱾ ᱠᱮᱱᱫᱨᱤᱭᱚ ᱥᱚᱨᱠᱟᱨᱤ ᱯᱨᱚᱛᱤᱥᱴᱷᱟᱱ ᱟᱨ ᱠᱟᱹᱨᱠᱷᱟᱱᱟ ᱠᱚᱦᱚᱸ ᱨᱤᱞᱤᱯᱤᱞᱤ ᱫᱚᱦᱚ ᱥᱮᱫ ᱞᱚᱡᱚᱨ ᱮᱢ ᱞᱟᱹᱭ ᱦᱩᱭ ᱟᱠᱟᱱᱟ᱾ ᱟᱥᱟ ᱠᱟᱹᱢᱤᱭᱟᱹ ᱠᱚ ᱰᱮᱝᱜᱩ ᱴᱮᱠᱟᱣ ᱫᱟᱨᱟᱢ ᱨᱮ ᱡᱩᱫᱟᱹ ᱡᱩᱫᱟᱹ ᱮᱞᱟᱠᱟ ᱨᱮ ᱥᱚᱪᱮᱛᱚᱱᱚᱛᱟ ᱯᱟᱨᱥᱟᱞ ᱠᱟᱹᱢᱤ ᱠᱚ ᱪᱟᱞᱟᱣ ᱤᱫᱤᱭᱟ᱾ ᱡᱟᱦᱟᱸ ᱦᱟᱥᱯᱟᱛᱟᱞ ᱨᱮ ᱰᱮᱝᱜᱩ ᱨᱳᱜᱤ ᱠᱚ ᱡᱟᱹᱥᱛᱤᱭᱟ ᱥᱮᱠᱚ ᱵᱷᱚᱨᱛᱤᱜᱼᱟ, ᱚᱸᱰᱮ ᱛᱩᱱᱩᱠᱤᱭᱟᱹ ᱫᱚᱞ ᱞᱮᱛᱟᱲ ᱠᱚ ᱦᱤᱨᱤᱭᱟ᱾ ᱞᱚᱠᱠᱷᱤᱨ ᱵᱷᱟᱱᱰᱟᱨ ᱠᱟᱹᱣᱰᱤ ᱵᱟᱲᱦᱟᱣ ᱨᱮᱭᱟᱜ ᱯᱚᱨᱤᱠᱚᱞᱯᱚᱱᱟ ᱥᱚᱨᱠᱟᱨᱟᱜ ᱵᱟᱹᱱᱩᱜ ᱟᱠᱟᱫᱟ᱾ ᱛᱚᱵᱮ ᱳᱵᱤᱥᱤ ᱛᱟᱹᱞᱤᱠᱟ ᱨᱮ ᱢᱮᱱᱟᱜ ᱠᱚ ᱢᱩᱥᱞᱤᱢ ᱛᱤᱨᱞᱟᱹ ᱠᱚ ᱞᱟᱹᱜᱤᱫ ᱞᱚᱠᱠᱷᱤ ᱵᱷᱟᱱᱰᱟᱨ ᱨᱮᱭᱟᱜ ᱠᱟᱹᱣᱰᱤ 500 ᱠᱷᱚᱱᱟᱜ ᱵᱟᱲᱦᱟᱣ ᱠᱟᱛᱮ 1000 ᱴᱟᱠᱟ ᱜᱚᱴᱟᱣ ᱟᱠᱟᱱᱟ᱾ ᱵᱤᱫᱷᱟᱱ ᱥᱚᱵᱷᱟ ᱨᱮ ᱛᱨᱤᱱᱚᱢᱩᱞ ᱠᱚᱝᱜᱨᱮᱥ ᱥᱚᱦᱮᱫ ᱰᱚᱠᱴᱚᱨ ᱦᱩᱢᱟᱭᱩᱱ ᱠᱚᱵᱤᱨᱟᱜ ᱢᱤᱫ ᱠᱩᱠᱞᱤ ᱨᱮᱭᱟᱜ ᱛᱮᱞᱟᱨᱮ ᱛᱤᱨᱞᱟᱹ ᱟᱨ ᱦᱩᱰᱤᱧ ᱜᱤᱫᱟᱹᱨ ᱩᱛᱱᱟᱹᱣ ᱰᱤᱯᱟᱨᱴ ᱢᱚᱱᱛᱨᱤ ᱥᱚᱥᱤ ᱯᱟᱸᱡᱟ ᱱᱚᱣᱟ ᱠᱟᱛᱷᱟᱭ ᱞᱟᱹᱭ ᱥᱚᱫᱚᱨ ᱟᱠᱟᱫᱟ᱾ ᱰᱚᱠᱴᱚᱨ ᱠᱚᱵᱤᱨ ᱮ ᱞᱟᱹᱭ ᱟᱠᱟᱫᱟ, ᱯᱚᱱᱚᱛ ᱨᱮ ᱢᱩᱥᱞᱤᱢ ᱛᱤᱨᱞᱟᱹ ᱠᱚᱣᱟᱜ ᱠᱟᱹᱣᱰᱤ ᱟᱹᱨᱤ ᱚᱵᱚᱥᱛᱷᱟ ᱫᱚ ᱛᱚᱯᱚᱥᱤᱞᱤ ᱡᱟᱹᱛᱤ ᱨᱮᱱ ᱛᱤᱨᱞᱟᱹ ᱠᱷᱚᱱᱟᱜ ᱦᱚᱸ ᱵᱟᱹᱲᱤᱡ ᱜᱮᱭᱟ᱾ ᱚᱠᱚᱭ ᱡᱟᱹᱛᱤ ᱜᱳᱥᱴᱤ ᱥᱮᱫ ᱵᱮᱸᱜᱮᱫ ᱠᱟᱛᱮ ᱥᱚᱨᱠᱟᱨ ᱡᱟᱦᱟᱱ ᱯᱟᱱᱛᱷᱟ ᱫᱚ ᱵᱟᱭ ᱦᱟᱛᱟᱣᱟ ᱢᱮᱱᱛᱮ ᱦᱚᱸ ᱩᱱᱤ ᱫᱚ ᱯᱚᱥᱴᱚ ᱥᱟᱺᱦᱤᱡ ᱮ ᱞᱟᱹᱭ ᱥᱚᱫᱚᱨ ᱟᱠᱟᱫᱟ᱾ ᱯᱨᱟᱭᱢᱟᱨᱤ ᱵᱤᱨᱫᱟᱹᱜᱟᱲ ᱠᱚᱨᱮ ᱪᱟᱞᱟᱜ ᱠᱟᱱ ᱢᱟᱪᱮᱫ ᱵᱟᱦᱟᱞᱤ ᱛᱷᱩᱠᱟᱹᱢ ᱫᱚᱦᱚᱭᱮᱱ ᱨᱮᱭᱟᱜ ᱟᱸᱫᱮ ᱮᱢ ᱠᱮᱫᱟ ᱥᱩᱯᱨᱤᱢ ᱠᱳᱨᱴ᱾ ᱱᱤᱭᱟᱹ ᱚᱠᱛᱮ ᱱᱟᱣᱟ ᱜᱟᱨᱛᱮ ᱢᱟᱪᱮᱫ ᱵᱟᱦᱟᱞᱤ ᱵᱟᱭ ᱫᱟᱲᱮᱭᱟᱜᱼᱟ ᱯᱨᱟᱭᱢᱟᱨᱤ ᱥᱮᱪᱮᱫ ᱯᱚᱨᱥᱚᱫ᱾ ᱵᱤᱪᱟᱹᱨᱤᱭᱟᱹ ᱦᱤᱢᱟ ᱠᱳᱦᱞᱤ ᱥᱟᱶᱛᱮ ᱵᱤᱪᱟᱹᱨᱤᱭᱟᱹ ᱨᱟᱡᱮᱥ ᱵᱤᱱᱫᱟᱞᱟᱜ ᱵᱮᱧᱪ ᱨᱮ ᱚᱱᱟ ᱢᱟᱢᱞᱟ ᱨᱮᱭᱟᱜ ᱥᱩᱱᱟᱱᱤ ᱦᱩᱭ ᱟᱠᱟᱱᱟ᱾ ᱠᱳᱞᱠᱟᱛᱟ ᱦᱟᱭᱠᱳᱨᱴ ᱨᱮᱱ ᱵᱤᱪᱟᱹᱨᱤᱭᱟᱹ ᱚᱵᱷᱤᱡᱤᱛ ᱵᱚᱱᱫᱳᱯᱟᱫᱷᱭᱟᱭ ᱯᱟᱨᱚᱢᱮᱱ 29 ᱥᱮᱯᱴᱮᱢᱵᱚᱨ ᱢᱤᱫᱴᱟᱝ ᱨᱟᱭ ᱨᱮ ᱰᱤᱮᱞᱮᱰ ᱴᱨᱮᱱᱤᱝ ᱠᱚ ᱦᱟᱛᱟᱣ ᱟᱠᱟᱫ ᱠᱚᱦᱚᱸ ᱵᱟᱦᱟᱞᱤ ᱨᱮ ᱥᱮᱞᱮᱫ ᱠᱚ ᱨᱮᱭᱟᱜ ᱱᱤᱨᱫᱮᱥ ᱮ ᱮᱢ ᱞᱮᱫᱟ᱾ ᱛᱟᱭᱚᱢ ᱛᱮ ᱰᱤᱵᱤᱥᱚᱱ ᱵᱮᱧᱪ ᱨᱮ ᱚᱱᱟ ᱱᱤᱨᱫᱮᱥ ᱱᱟᱥᱮ ᱵᱚᱱᱚᱫᱚᱞ ᱮ ᱟᱹᱜᱩ ᱠᱮᱫᱟ᱾ ᱵᱟᱦᱟᱞᱤ ᱨᱮᱭᱟᱜ ᱱᱮᱰᱟ ᱢᱟᱦᱟ ᱩᱪᱷᱟᱹᱱ ᱦᱟᱹᱵᱤᱡ ᱛᱮ ᱡᱟᱦᱟᱸᱭ ᱠᱚ ᱰᱤᱮᱞᱮᱰ ᱵᱤᱱᱤᱰ ᱠᱚ ᱯᱟᱥ ᱟᱠᱟᱫᱟ, ᱩᱱᱠᱩ ᱜᱮ ᱱᱟᱣᱟ ᱵᱟᱦᱟᱞᱤ ᱨᱮᱠᱚ ᱥᱮᱞᱮᱫ ᱫᱟᱲᱮᱭᱟᱜᱼᱟ ᱢᱮᱱᱛᱮ ᱞᱟᱹᱭ ᱥᱚᱫᱚᱨ ᱠᱮᱫᱟᱭ᱾ ᱱᱚᱣᱟ ᱱᱤᱨᱫᱮᱥ ᱵᱤᱨᱩᱫᱷ ᱛᱮ ᱪᱩᱲᱟᱹᱣᱱᱟ ᱟᱫᱟᱞᱚᱛ ᱨᱮᱠᱚ ᱨᱟᱠᱟᱵ ᱞᱮᱱᱟ ᱪᱟᱹᱠᱨᱤ ᱯᱨᱟᱨᱛᱷᱤ ᱨᱮᱱ ᱢᱤᱫᱴᱟᱝ ᱵᱟᱨᱭᱟ ᱦᱤᱸᱥ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱚᱠᱚᱭᱟᱯᱮ? ᱟᱸᱡᱚᱢ ᱠᱮᱫ ᱛᱟᱵᱚᱱᱟᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱤᱦᱟᱹᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱸᱯᱟ ᱢᱩᱨᱢᱩ ᱟᱨ ᱵᱷᱟᱨᱚᱛᱤ ᱢᱩᱨᱢᱩ᱾ ᱛᱮᱦᱮᱧ ᱫᱚ ᱡᱮᱜᱮᱛᱟᱹᱨᱤ ᱦᱮᱯᱟᱴᱟᱭᱴᱤᱥ ᱢᱟᱦᱟ, ᱱᱚᱣᱟ ᱵᱟᱵᱚᱛ ᱛᱮ ᱱᱤᱛᱚᱜ ᱫᱚᱯᱮ ᱟᱸᱡᱚᱢᱟ ᱛᱷᱩᱛᱤ᱾ ᱛᱷᱩᱛᱤᱭᱮᱫᱟᱭ ᱰᱟᱠᱛᱟᱨ ᱥᱳᱢᱱᱟᱛᱷ ᱢᱩᱨᱢᱩ᱾ ᱛᱮᱦᱮᱧ ᱫᱚ ᱣᱟᱨᱞᱰ ᱦᱮᱯᱟᱴᱟᱭᱴᱤᱥ ᱰᱮ᱾ ᱯᱨᱚᱛᱤ ᱵᱚᱪᱷᱚᱨ ᱡᱩᱞᱟᱭ ᱪᱟᱸᱫᱚ ᱨᱮᱱᱟᱜ 29 ᱢᱟᱦᱟ ᱨᱮ ᱵᱷᱟᱨᱚᱛ ᱫᱤᱥᱚᱢ ᱥᱩᱢᱩᱝ ᱫᱚ ᱵᱟᱝ, ᱜᱚᱴᱟ ᱵᱤᱥᱥᱚ ᱨᱮ ᱱᱚᱣᱟ ᱫᱤᱱ ᱫᱚ ᱯᱟᱞᱚᱱ ᱦᱩᱭᱩᱜ ᱠᱟᱱᱟ᱾ ᱱᱚᱣᱟ ᱫᱤᱱ ᱫᱚ ᱣᱟᱨᱞᱰ ᱦᱮᱞᱛᱷ ᱚᱨᱜᱟᱱᱟᱭᱡᱮᱥᱚᱱ ᱮ ᱴᱷᱤᱠ ᱠᱟᱜᱼᱟᱭ᱾ ᱱᱤᱭᱟᱹ ᱥᱟᱞ ᱨᱮᱱᱟᱜ ᱛᱷᱤᱢ ᱫᱚ ᱦᱩᱭᱩᱜ ᱠᱟᱱᱟ "We are not waiting", ᱢᱟᱱᱮ ᱫᱚ ᱦᱩᱭᱩᱜ ᱠᱟᱱᱟ ᱱᱚᱣᱟ ᱨᱩᱣᱟᱹ ᱥᱮ ᱟᱡᱟᱨ ᱦᱩᱭ ᱞᱮᱱᱠᱷᱟᱱ ᱛᱷᱤᱨ ᱛᱷᱟᱨ ᱫᱩᱲᱩᱵ ᱠᱟᱛᱮ ᱵᱟᱝᱵᱚᱱ ᱛᱟᱦᱮᱱᱟ᱾ ᱡᱟᱦᱟᱸᱭᱟᱜ ᱜᱮ ᱦᱩᱭᱩᱜᱼᱟ, ᱩᱱᱤ ᱫᱚ ᱥᱚᱸᱜᱮ ᱥᱚᱸᱜᱮ ᱰᱟᱠᱛᱟᱨ ᱥᱮ ᱦᱚᱥᱯᱤᱴᱟᱞ ᱤᱫᱤ ᱠᱟᱛᱮ ᱱᱚᱣᱟ ᱪᱤᱠᱤᱛᱥᱟ ᱨᱮᱱᱟᱜ ᱵᱮᱵᱚᱥᱛᱟ ᱠᱚᱨᱟᱣ ᱦᱩᱭᱩᱜᱼᱟ᱾ ᱟᱨ ᱱᱤᱭᱟᱹ ᱥᱟᱞ ᱨᱮᱱᱟᱜ ᱜᱳᱞ ᱫᱚ ᱦᱩᱭᱩᱜ ᱠᱟᱱᱟ ᱱᱚᱣᱟ ᱟᱡᱟᱨ 2030 ᱥᱟᱞ ᱵᱷᱤᱛᱤᱨ ᱨᱮ ᱵᱤᱥᱥᱚ ᱠᱷᱚᱱ ᱪᱤᱨᱚᱠᱟᱞ ᱞᱟᱹᱜᱤᱫ ᱢᱩᱪᱷᱟᱹᱣ ᱤᱫᱤ ᱨᱮᱱᱟᱜ ᱨᱤᱠᱟᱹ ᱫᱚ ᱫᱚᱦᱚ ᱦᱩᱭ ᱟᱠᱟᱱᱟ᱾ ᱡᱷᱚᱛᱚ ᱠᱷᱚᱱ ᱢᱟᱲᱟᱝ ᱵᱚᱱ ᱵᱟᱲᱟᱭ ᱞᱮᱜᱮ ᱦᱮᱯᱟᱴᱟᱭᱴᱤᱥ ᱫᱚ ᱪᱮᱫ ᱠᱟᱱᱟ᱾ ᱦᱮᱯᱟᱴᱟᱭᱴᱤᱥ ᱢᱟᱱᱮ ᱤᱱᱵᱚᱨᱚ ᱥᱮ ᱞᱤᱵᱷᱟᱨ ᱨᱮᱱᱟᱜ ᱤᱱᱯᱷᱮᱠᱥᱚᱱ ᱥᱮ ᱜᱷᱟᱣ ᱠᱟᱱᱟ᱾ ᱞᱤᱵᱷᱟᱨ ᱫᱚ ᱟᱵᱚᱣᱟᱜ ᱞᱟᱡ ᱨᱮᱱᱟᱜ ᱪᱮᱛᱟᱱ ᱡᱚᱡᱚᱢ ᱯᱟᱦᱴᱟ ᱥᱟᱢᱟᱝ ᱥᱮᱫ ᱯᱟᱸᱡᱽᱨᱟ ᱵᱷᱤᱛᱤᱨ ᱨᱮ ᱛᱟᱦᱮᱱᱟ᱾ ᱢᱚᱴᱟᱢᱩᱴᱤ 1 ᱠᱮᱡᱤ 500 ᱜᱨᱟᱢ ᱞᱮᱠᱟ ᱳᱡᱚᱱ ᱦᱩᱭᱩᱜᱼᱟ᱾ ᱱᱚᱣᱟ ᱞᱤᱵᱷᱟᱨ ᱨᱮ ᱦᱚᱲᱢᱚ ᱨᱮᱱᱟᱜ ᱡᱟᱵᱚᱛᱤᱭᱚ ᱠᱟᱹᱢᱤ ᱦᱩᱭᱩᱜᱼᱟ᱾ ᱚᱱᱟᱛᱮ ᱱᱚᱣᱟ ᱫᱚ ᱦᱚᱲᱢᱚ ᱨᱮᱱᱟᱜ ᱫᱟᱠᱟ ᱚᱲᱟᱜ ᱠᱚ ᱞᱟᱹᱭᱟ᱾ ᱪᱮᱫ ᱪᱮᱫ ᱠᱟᱹᱢᱤ ᱞᱤᱵᱷᱟᱨ ᱨᱮ ᱦᱩᱭᱩᱜᱼᱟ, ᱚᱱᱟ ᱵᱚᱱ ᱵᱟᱲᱟᱭ ᱧᱟᱢ ᱞᱮᱜᱮ᱾ ᱯᱨᱚᱛᱷᱚᱢ ᱠᱟᱹᱢᱤ ᱫᱚ ᱦᱩᱭᱩᱜ ᱠᱟᱱᱟ ᱰᱤᱴᱚᱠᱥᱤᱯᱷᱤᱠᱮᱥᱚᱱ, ᱢᱟᱱᱮ ᱦᱚᱲᱢᱚ ᱨᱮ ᱡᱟᱦᱟᱸ ᱛᱤᱱᱟᱹᱜ ᱵᱟᱹᱲᱤᱡ ᱡᱤᱱᱤᱥ ᱠᱚ ᱵᱚᱞᱚᱱᱟ, ᱚᱱᱟ ᱠᱚ ᱞᱤᱵᱷᱟᱨ ᱫᱚ ᱥᱟᱦᱟ ᱤᱫᱤᱭᱟᱭ᱾ ᱛᱟᱨᱯᱚᱨ ᱦᱩᱭᱩᱜ ᱠᱟᱱᱟ ᱢᱮᱴᱟᱵᱚᱞᱤᱡᱚᱢ, ᱢᱟᱱᱮ ᱟᱵᱚ ᱡᱟᱦᱟᱸ ᱵᱚᱱ ᱡᱚᱢᱟ ᱫᱤᱱᱚᱢᱟᱱ ᱨᱮ, ᱚᱱᱟ ᱨᱮ ᱠᱟᱨᱵᱳᱦᱟᱭᱰᱨᱮᱴ, ᱯᱷᱮᱴ, ᱯᱨᱳᱴᱤᱱ, ᱚᱱᱟ ᱠᱚ ᱟᱞᱟᱫᱟ ᱟᱞᱟᱫᱟ ᱠᱟᱛᱮ ᱦᱚᱡᱚᱢᱟᱭ, ᱟᱨ ᱡᱟᱦᱟᱸ ᱠᱚ ᱫᱚᱨᱠᱟᱨ ᱚᱱᱟ ᱫᱚ ᱡᱚᱢᱟ ᱫᱚᱦᱚᱭᱟᱭ᱾ ᱮᱨᱯᱚᱨ ᱦᱩᱭᱩᱜ ᱠᱟᱱᱟ ᱤᱢᱤᱭᱩᱱ ᱥᱤᱥᱴᱮᱢ ᱥᱮ ᱡᱟᱸᱜᱮ ᱫᱟᱨᱟᱢ ᱠᱷᱚᱢᱚᱛᱟ, ᱚᱱᱟ ᱫᱚ ᱠᱤᱱᱛᱩ ᱞᱤᱵᱷᱟᱨ ᱜᱮ ᱠᱚᱱᱴᱨᱳᱞ ᱤᱫᱤᱭᱟᱭ᱾ ᱵᱷᱤᱴᱟᱢᱤᱱ ᱰᱤ ᱟᱵᱚᱣᱟᱜ ᱦᱚᱲᱢᱚ ᱨᱮ ᱛᱮᱭᱟᱨᱟᱭ᱾ ᱦᱚᱲᱢᱚ ᱨᱮ copper, zinc, magnesium, iron, vitamin A, D, E, K, vitamin B12 ᱡᱷᱚᱛᱚ ᱡᱚᱢᱟ ᱫᱚᱦᱚ ᱠᱟᱜᱼᱟᱭ᱾ ᱡᱚᱠᱷᱚᱱ ᱦᱚᱲᱢᱚ ᱨᱮ ᱫᱚᱨᱠᱟᱨᱚᱜᱼᱟ, ᱩᱱ ᱥᱚᱢᱚᱭ ᱱᱚᱣᱟ ᱫᱚ ᱵᱮᱵᱚᱦᱟᱨᱟᱭ᱾ ᱦᱚᱲᱢᱚ ᱨᱮ ᱥᱩᱜᱟᱨ ᱨᱮᱱᱟᱜ ᱵᱮᱞᱮᱱᱥ ᱮ ᱠᱚᱨᱟᱣᱟᱭ᱾ ᱵᱟᱭᱤᱞ ᱮᱥᱤᱰ ᱛᱮᱭᱟᱨᱟᱭ, ᱡᱟᱦᱟᱸ ᱦᱚᱲᱢᱚ ᱨᱮ ᱦᱚᱡᱚᱢ ᱥᱚᱠᱛᱤ ᱵᱟᱹᱲᱛᱤ ᱤᱫᱤᱭᱟᱭ᱾ ᱵᱞᱟᱰ ᱠᱞᱚᱴᱤᱝ ᱯᱷᱮᱠᱴᱚᱨ, ᱯᱨᱳᱴᱤᱱ, ᱱᱚᱣᱟ ᱠᱚ ᱛᱮᱭᱟᱨᱟᱭ, ᱱᱚᱣᱟ ᱡᱟᱦᱟᱸ ᱟᱵᱚᱣᱟᱜ ᱦᱚᱲᱢᱚ ᱨᱮ ᱟᱹᱰᱤ ᱠᱟᱹᱢᱤ ᱨᱮ ᱞᱟᱜᱟᱜᱼᱟ᱾ ᱱᱤᱛᱚᱜ ᱫᱚᱵᱚᱱ ᱵᱟᱲᱟᱭ ᱞᱮᱜᱮ ᱦᱮᱯᱟᱴᱟᱭᱴᱤᱥ ᱟᱡᱟᱨ ᱫᱚ ᱪᱤᱠᱟᱹ ᱞᱮᱠᱟᱛᱮ ᱦᱩᱭᱩᱜᱼᱟ᱾ ᱱᱚᱣᱟ ᱫᱚ ᱵᱮᱥᱤᱨ ᱵᱷᱟᱜᱽ ᱜᱮ ᱵᱷᱟᱭᱨᱟᱞ ᱤᱱᱯᱷᱮᱠᱥᱚᱱ ᱛᱮᱜᱮ ᱦᱩᱭᱩᱜᱼᱟ᱾ ᱛᱟᱣ ᱨᱮᱦᱚᱸ ᱱᱚᱣᱟ ᱫᱚ ᱵᱟᱨᱭᱟ ᱠᱚ ᱵᱷᱟᱜᱽ ᱟᱠᱟᱜᱼᱟ᱾ ᱢᱤᱫᱴᱟᱝ ᱫᱚ ᱦᱩᱭᱩᱜ ᱠᱟᱱᱟ ᱵᱷᱟᱭᱨᱟᱞ ᱦᱮᱯᱟᱴᱟᱭᱴᱤᱥ, ᱢᱤᱫᱴᱟᱝ ᱫᱚ ᱦᱩᱭᱩᱜ ᱠᱟᱱᱟ ᱮᱞᱠᱳᱦᱚᱞᱤᱠ ᱦᱮᱯᱟᱴᱟᱭᱴᱤᱥ᱾ ᱵᱷᱟᱭᱨᱟᱞ ᱦᱮᱯᱟᱴᱟᱭᱴᱤᱥ ᱫᱚ ᱢᱚᱬᱮ ᱨᱚᱠᱚᱢ ᱦᱩᱭᱩᱜᱼᱟ: hepatitis A, hepatitis B, hepatitis C, hepatitis D, hepatitis E᱾ ᱱᱚᱣᱟ ᱵᱷᱤᱛᱤᱨ ᱨᱮ ᱦᱮᱯᱟᱴᱟᱭᱴᱤᱥ A R hepatitis E ᱫᱚ ᱫᱟᱜ ᱛᱮ ᱦᱩᱭᱩᱜᱼᱟ, ᱟᱨ ᱦᱮᱯᱟᱴᱟᱭᱴᱤᱥ B, hepatitis C ᱟᱨ ᱦᱮᱯᱟᱴᱟᱭᱴᱤᱥ D ᱫᱚ ᱢᱟᱭᱟᱢ, ᱢᱟᱭᱟᱢ ᱨᱚᱥ ᱵᱟᱠᱷᱟᱱ ᱦᱚᱲᱢᱚ ᱨᱮᱱᱟᱜ ᱨᱚᱥ ᱛᱮ ᱱᱚᱣᱟ ᱨᱩᱣᱟᱹ ᱫᱚ ᱦᱩᱭᱩᱜᱼᱟ᱾ ᱦᱮᱯᱟᱴᱟᱭᱴᱤᱥ ᱫᱚ ᱦᱩᱰᱤᱧ ᱜᱤᱫᱽᱨᱟᱹ ᱠᱷᱚᱱ ᱦᱟᱲᱟᱢ ᱦᱚᱲ, ᱡᱷᱚᱛᱚ ᱩᱢᱮᱨ ᱨᱮᱱ ᱦᱚᱲ ᱜᱮ ᱧᱟᱢ ᱠᱚᱣᱟ᱾ ᱱᱤᱛᱚᱜ ᱫᱚᱵᱚᱱ ᱵᱟᱲᱟᱭ ᱞᱮᱜᱮ, ᱦᱮᱯᱟᱴᱟᱭᱴᱤᱥ ᱦᱩᱭ ᱞᱮᱱᱠᱷᱟᱱ ᱟᱵᱚ ᱦᱚᱲᱢᱚ ᱨᱮ ᱪᱮᱫ ᱪᱮᱫ ᱚᱥᱩᱵᱤᱫᱷᱟ ᱠᱚᱵᱚᱱ ᱵᱩᱡᱷᱟᱹᱣᱟ᱾ ᱜᱩᱢᱟᱹ ᱜᱩᱢᱟᱹ ᱨᱩᱣᱟᱹ ᱦᱩᱭᱩᱜ ᱛᱟᱵᱚᱱᱟ, ᱨᱮᱸᱜᱮᱡ ᱠᱚᱢ ᱤᱫᱤᱜ ᱛᱟᱵᱚᱱᱟ, ᱩᱞᱟᱹ ᱩᱞᱟᱹ ᱵᱚᱱ ᱵᱩᱡᱷᱟᱹᱣᱟ, ᱳᱡᱚᱱ ᱠᱚᱢᱚᱜ ᱛᱟᱵᱚᱱᱟ, ᱦᱚᱲᱢᱚ ᱨᱮ ᱡᱳᱨ ᱠᱚ ᱠᱚᱢᱚᱜ ᱛᱟᱵᱚᱱᱟ, ᱢᱮᱫ ᱠᱚ ᱥᱟᱥᱟᱝ ᱜᱮ ᱧᱮᱞᱚᱜ ᱛᱟᱵᱚᱱᱟ, ᱛᱤ ᱡᱟᱸᱜᱟ ᱠᱚ ᱥᱟᱥᱟᱝ ᱜᱮ ᱧᱮᱞᱚᱜ ᱛᱟᱵᱚᱱᱟ, ᱨᱟᱪᱟ ᱡᱚᱝ ᱠᱚᱦᱚᱸ ᱥᱟᱥᱟᱝ ᱜᱮ ᱦᱩᱭᱩᱜ ᱛᱟᱵᱚᱱᱟ᱾ ᱨᱩᱣᱟᱹ ᱟᱹᱰᱤ ᱫᱤᱱ ᱦᱩᱭ ᱞᱮᱱᱠᱷᱟᱱ ᱦᱩᱸᱥ ᱠᱚᱦᱚᱸ ᱟᱫ ᱫᱟᱲᱮᱭᱟᱜᱼᱟ ᱵᱚᱱ᱾ ᱦᱚᱲᱢᱚ ᱨᱮᱱᱟᱜ ᱵᱤᱵᱷᱤᱱᱱᱚ ᱡᱟᱭᱜᱟ ᱠᱷᱚᱱ ᱢᱟᱭᱟᱢ ᱚᱰᱚᱠ ᱫᱟᱲᱮᱭᱟᱜ ᱛᱟᱵᱚᱱᱟ᱾ ᱞᱟᱡ ᱨᱮ ᱫᱟᱜ ᱡᱚᱢᱟ ᱠᱟᱛᱮ ᱯᱷᱩᱞᱟᱹᱣ ᱫᱟᱲᱮᱭᱟᱜ ᱛᱟᱵᱚᱱᱟ᱾ ᱥᱤᱨᱳᱥᱤᱥ ᱚᱯᱷ ᱞᱤᱵᱷᱟᱨ, ᱞᱤᱵᱷᱟᱨ ᱨᱮᱱᱟᱜ ᱢᱤᱫᱴᱮᱱ ᱨᱳᱜᱽ, ᱚᱱᱟ ᱦᱩᱭᱩᱜ ᱛᱟᱵᱚᱱᱟ᱾ ᱮᱠᱫᱚᱢ ᱞᱟᱥᱴ ᱨᱮᱫᱚ ᱞᱤᱵᱷᱟᱨ ᱠᱮᱱᱥᱟᱨ ᱥᱮᱫ ᱪᱟᱞᱟᱣ ᱦᱚᱸ ᱦᱩᱭ ᱫᱟᱲᱮᱭᱟᱜ ᱛᱟᱵᱚᱱᱟ᱾ ᱦᱮᱯᱟᱴᱟᱭᱴᱤᱥ A R hepatitis E, ᱱᱚᱣᱟ ᱫᱚ ᱪᱤᱠᱟᱹᱛᱮ ᱪᱷᱩᱲᱭᱟᱹᱜᱼᱟ, ᱱᱚᱣᱟ ᱠᱟᱹᱴᱤᱡ ᱵᱚᱱ ᱵᱟᱲᱟᱭ ᱞᱮᱜᱮ᱾ ᱡᱚᱢ ᱥᱚᱢᱚᱭ ᱛᱤ ᱵᱷᱟᱹᱜᱤ ᱴᱷᱤᱠ ᱵᱟᱝ ᱟᱹᱨᱩᱵ ᱞᱮᱱᱠᱷᱟᱱ, ᱨᱟᱪᱟ ᱡᱚᱝ ᱪᱟᱞᱟᱣ ᱠᱟᱛᱮ ᱛᱤ ᱡᱟᱸᱜᱟ ᱵᱷᱟᱜᱮ ᱴᱷᱤᱠ ᱵᱟᱝ ᱟᱹᱨᱩᱵ ᱞᱮᱱᱠᱷᱟᱱ, ᱡᱟᱦᱟᱸ ᱢᱟᱱ ᱛᱟᱦᱟᱸ ᱨᱟᱪᱟ ᱡᱚᱝ ᱠᱚᱨᱟᱣ ᱞᱮᱱᱠᱷᱟᱱ, ᱦᱟᱸᱰᱮ ᱱᱟᱰᱮ ᱨᱮᱱᱟᱜ ᱥᱮ ᱚᱸᱡᱽᱨᱟ ᱫᱟᱜ ᱧᱩ ᱞᱮᱱᱠᱷᱟᱱ ᱱᱚᱣᱟ ᱨᱳᱜᱽ ᱠᱚᱫᱚ ᱦᱩᱭᱩᱜᱼᱟ᱾ ᱱᱚᱣᱟ ᱨᱳᱜᱽ ᱥᱮ ᱟᱡᱟᱨ ᱴᱮᱠᱟᱣ ᱫᱟᱨᱟᱢ ᱨᱮᱱᱟᱜ ᱯᱚᱱᱛᱷᱟ ᱫᱚ ᱪᱮᱫ ᱪᱮᱫ ᱠᱟᱱᱟ? ᱡᱚᱢ ᱥᱚᱢᱚᱭ ᱛᱤ ᱥᱟᱵᱚᱱ ᱟᱨ ᱫᱟᱜ ᱛᱮ ᱵᱷᱟᱜᱮ ᱴᱷᱤᱠ ᱟᱹᱨᱩᱵ ᱦᱩᱭᱩᱜ ᱛᱟᱵᱚᱱᱟ᱾ ᱨᱟᱪᱟ ᱡᱚᱝ ᱯᱚᱨᱮ ᱵᱷᱟᱜᱮ ᱠᱟᱛᱮ ᱥᱟᱵᱟᱱ ᱟᱨ ᱫᱟᱜ ᱛᱮ ᱛᱤ ᱡᱟᱸᱜᱟ ᱥᱟᱯᱷᱟ ᱦᱩᱭᱩᱜ ᱛᱟᱵᱚᱱᱟ᱾ ᱯᱚᱨᱤᱥᱠᱟᱨ ᱥᱮ ᱥᱟᱯᱷᱟ ᱫᱟᱜ ᱧᱩ ᱦᱩᱭᱩᱜ ᱛᱟᱵᱚᱱᱟ᱾ ᱵᱟᱦᱨᱮ ᱪᱟᱞᱟᱣ ᱞᱮᱱᱠᱷᱟᱱ ᱢᱤᱱᱟᱨᱮᱞ ᱣᱟᱴᱟᱨ ᱥᱮ ᱵᱚᱴᱚᱞ ᱫᱟᱜ ᱧᱩ ᱜᱮ ᱵᱷᱟᱜᱤᱭᱟ᱾ ᱦᱟᱸᱰᱮ ᱱᱟᱰᱮ ᱨᱟᱪᱟ ᱫᱚ ᱵᱟᱝ ᱠᱚᱨᱟᱣ ᱠᱟᱛᱮ ᱵᱟᱛᱷᱨᱩᱢ ᱥᱮ ᱥᱚᱣᱪᱟᱞᱚᱭ ᱨᱮ ᱪᱟᱞᱟᱣ ᱠᱟᱛᱮ ᱠᱚᱨᱟᱣ ᱜᱮ ᱵᱷᱟᱜᱤᱭᱟ᱾ Hepatitis B, hepatitis C, hepatitis D, ᱱᱚᱣᱟ ᱫᱚ ᱢᱟᱭᱟᱢ, ᱢᱟᱭᱟᱢ ᱨᱮᱱᱟᱜ ᱨᱚᱥ ᱥᱮ ᱦᱚᱲᱢᱚ ᱨᱮᱱᱟᱜ ᱨᱚᱥ ᱛᱮ ᱱᱚᱣᱟ ᱨᱩᱣᱟᱹ ᱫᱚ ᱪᱷᱟᱹᱲᱭᱟᱹᱣᱚᱜᱼᱟ᱾ ᱦᱟᱢᱟᱞ ᱦᱚᱲᱢᱚ ᱟᱭᱳᱣᱟᱜ ᱦᱩᱭ ᱞᱮᱱᱠᱷᱟᱱ, ᱜᱤᱫᱽᱨᱟᱹ ᱡᱟᱱᱟᱢ ᱞᱮᱱᱠᱷᱟᱱ ᱜᱤᱫᱽᱨᱟᱹᱣᱟᱜ ᱦᱚᱸ ᱱᱚᱣᱟ ᱟᱡᱟᱨ ᱦᱩᱭ ᱫᱟᱲᱮᱭᱟᱜᱼᱟ᱾ ᱡᱟᱦᱟᱸᱭ ᱠᱚᱲᱟ ᱠᱩᱲᱤ ᱵᱤᱱᱟᱹ ᱯᱨᱚᱴᱮᱠᱥᱚᱱ ᱦᱟᱛᱟᱣ ᱠᱟᱛᱮ ᱢᱮᱞᱟᱢᱮᱥᱟᱭᱟᱠᱚ, ᱩᱱᱠᱩᱣᱟᱜ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱢᱤᱫᱴᱟᱝ ᱤᱧᱡᱮᱠᱥᱚᱱ ᱛᱮ ᱡᱩᱫᱤ ᱟᱹᱰᱤ ᱦᱚᱲ ᱤᱧᱡᱮᱠᱥᱚᱱ ᱠᱚ ᱦᱟᱛᱟᱣᱟ, ᱚᱱᱟ ᱞᱮᱠᱟ ᱛᱮᱦᱚᱸ ᱠᱤᱱᱛᱩ ᱱᱚᱣᱟ ᱨᱩᱣᱟᱹ ᱪᱷᱩᱲᱭᱟᱹᱣ ᱫᱟᱲᱮᱭᱟᱜᱼᱟ᱾ ᱢᱤᱫᱴᱟᱝ ᱴᱩᱛᱷᱵᱨᱟᱥ ᱥᱮ ᱨᱮᱡᱟᱨ ᱡᱩᱫᱤ ᱟᱹᱰᱤ ᱦᱚᱲ ᱠᱚ ᱵᱮᱵᱚᱦᱟᱨᱟ, ᱛᱟᱦᱞᱮ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱱᱚᱣᱟ ᱫᱚ ᱵᱮᱥᱤᱨ ᱵᱷᱟᱜᱽ ᱦᱳᱥᱴᱮᱞ ᱠᱚᱨᱮ ᱧᱮᱞ ᱧᱟᱢᱚᱜᱼᱟ᱾ ᱥᱮᱞᱩᱱ ᱨᱮ ᱩᱵ ᱜᱮᱫ ᱥᱚᱢᱚᱭ ᱢᱤᱫᱴᱟᱝ ᱵᱞᱮᱰ ᱛᱮ ᱟᱹᱰᱤ ᱜᱚᱴᱟᱝ ᱦᱚᱲ ᱠᱚ ᱩᱵ ᱜᱮᱫ ᱞᱮᱱᱠᱷᱟᱱ ᱠᱤᱱᱛᱩ ᱱᱚᱣᱟ ᱨᱩᱣᱟᱹ ᱦᱚᱸ ᱦᱩᱭ ᱫᱟᱲᱮᱭᱟᱜᱼᱟ᱾ ᱟᱨ ᱢᱮᱰᱤᱠᱮᱞ ᱯᱟᱨᱥᱳᱱᱟᱞ, ᱢᱟᱱᱮ ᱡᱟᱦᱟᱸᱭ ᱠᱚ ᱦᱚᱥᱯᱤᱴᱟᱞ ᱨᱮᱠᱚ ᱠᱟᱹᱢᱤᱭᱟ, ᱰᱟᱠᱛᱟᱨ, ᱱᱟᱨᱥ, ᱜᱨᱩᱯ D ᱠᱚᱨᱢᱚᱪᱟᱨᱤ, ᱚᱯᱟᱨᱮᱥᱚᱱ ᱥᱚᱢᱚᱭ ᱥᱮ ᱤᱧᱡᱮᱠᱥᱚᱱ ᱮᱢ ᱥᱚᱢᱚᱭ ᱡᱩᱫᱤ ᱵᱷᱟᱜᱮ ᱴᱷᱤᱠ ᱥᱟᱵᱫᱷᱟᱱᱚᱛᱟ ᱵᱟᱠᱚ ᱫᱚᱦᱚᱭᱟ, ᱛᱟᱦᱞᱮ ᱠᱤᱱᱛᱩ ᱱᱚᱣᱟ ᱨᱩᱣᱟᱹ ᱦᱚᱸ ᱦᱩᱭ ᱫᱟᱲᱮᱭᱟᱜᱼᱟ᱾ ᱦᱮᱯᱟᱴᱟᱭᱴᱤᱥ B virus ᱡᱟᱦᱟᱸ ᱢᱮᱱᱟᱜᱼᱟ, ᱚᱱᱟ ᱫᱚ ᱠᱤᱱᱛᱩ ᱡᱟᱦᱟᱸᱭ ᱠᱚ ᱢᱟᱭᱟᱢ ᱠᱚᱢ ᱢᱮᱱᱟᱜ ᱛᱟᱠᱚᱣᱟ, ᱡᱮᱢᱚᱱ ᱮᱱᱤᱢᱤᱭᱟ, ᱛᱷᱟᱞᱟᱥᱮᱢᱤᱭᱟ ᱨᱩᱜᱤ, ᱵᱟᱨ ᱵᱟᱨ ᱩᱱᱠᱩ ᱫᱚ ᱢᱟᱭᱟᱢ ᱠᱚ ᱦᱟᱛᱟᱣᱟ, ᱩᱱᱠᱩᱣᱟᱜ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱟᱨ ᱧᱮᱞᱚᱜᱼᱟ, ᱡᱟᱦᱟᱸᱭ ᱠᱚᱣᱟᱜ ᱠᱤᱰᱱᱤ ᱰᱤᱡᱤᱡᱽ ᱥᱮ ᱮᱴᱟᱜ ᱠᱟᱨᱚᱱ ᱛᱮ ᱦᱤᱢᱳᱰᱟᱭᱟᱞᱤᱥᱤᱥ ᱦᱩᱭᱩᱜᱼᱟ, ᱩᱱᱠᱩᱣᱟᱜ ᱦᱚᱸ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱟᱨ ᱡᱟᱦᱟᱸᱭ ᱠᱚ ᱧᱮᱞᱚᱜᱼᱟ, ᱟᱹᱰᱤ ᱦᱚᱲ ᱜᱮ ᱵᱤᱵᱷᱤᱱᱱᱚ ᱡᱟᱭᱜᱟ ᱨᱮ ᱟᱵᱚ ᱦᱚᱲᱢᱚ ᱨᱮᱱᱟᱜ ᱴᱮᱴᱩ ᱥᱮ ᱠᱷᱚᱫᱟ ᱠᱚ ᱛᱮᱭᱟᱨᱟ, ᱞᱩᱛᱩᱨ, ᱢᱩ ᱠᱚᱨᱮ ᱪᱷᱟᱸᱫᱟ ᱠᱚ ᱛᱮᱭᱟᱨᱟ, ᱩᱱᱠᱩᱣᱟᱜ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱠᱟᱨᱚᱱ ᱚᱱᱟ ᱡᱟᱦᱟᱸ ᱡᱤᱱᱤᱥ ᱛᱮᱠᱚ ᱵᱷᱩᱜᱟᱹᱜᱟ ᱥᱮ ᱴᱟᱴᱩ ᱠᱚ ᱛᱮᱭᱟᱨᱟ, ᱚᱱᱟ ᱡᱩᱫᱤ ᱴᱷᱤᱠ ᱢᱚᱛᱚ ᱥᱴᱮᱨᱤᱞᱟᱭᱤᱡᱽ ᱵᱟᱝ ᱠᱚᱨᱟᱣ ᱞᱮᱱᱠᱷᱟᱱ, ᱛᱟᱦᱚᱞᱮ ᱠᱤᱱᱛᱩ ᱱᱚᱣᱟ ᱨᱩᱣᱟᱹ ᱦᱩᱭ ᱫᱟᱲᱮᱭᱟᱜᱼᱟ᱾ ᱛᱚ ᱱᱚᱣᱟ ᱨᱩᱣᱟᱹ ᱴᱮᱠᱟᱣ ᱫᱟᱨᱟᱢ ᱨᱮᱱᱟᱜ ᱯᱚᱱᱛᱷᱟ ᱫᱚ ᱪᱮᱫ ᱪᱮᱫ ᱠᱟᱱᱟ? ᱦᱟᱢᱟᱞ ᱦᱚᱲᱢᱚ ᱟᱭᱳ ᱡᱟᱦᱟᱸᱭ ᱠᱚ ᱦᱩᱭᱩᱜᱼᱟ, ᱩᱱᱠᱩ ᱫᱚ ᱢᱟᱲᱟᱝ ᱨᱮᱜᱮ ᱦᱮᱯᱟᱴᱟᱭᱴᱤᱥ ᱢᱮᱱᱟᱜᱼᱟ ᱥᱮ ᱵᱟᱝ, ᱚᱱᱟ ᱨᱮᱱᱟᱜ ᱢᱟᱭᱟᱢ ᱯᱚᱨᱤᱠᱠᱷᱟ ᱠᱚᱨᱟᱣ ᱦᱩᱭᱩᱜᱼᱟ᱾ ᱠᱚᱨᱟᱣ ᱠᱟᱛᱮ ᱵᱟᱲᱟᱭ ᱧᱟᱢᱚᱜᱼᱟ ᱡᱮ ᱢᱮᱱᱟᱜᱼᱟ ᱥᱮ ᱵᱟᱝ, ᱛᱟᱦᱮᱱ ᱠᱷᱟᱱ ᱪᱤᱠᱤᱛᱥᱟ ᱮᱦᱚᱵ ᱦᱩᱭᱩᱜᱼᱟ᱾ ᱟᱨ ᱡᱩᱫᱤ ᱛᱟᱦᱮᱱ ᱠᱟᱛᱮ ᱡᱩᱫᱤ ᱜᱤᱫᱽᱨᱟᱹ ᱡᱟᱱᱟᱢᱮᱭᱟᱭ, ᱩᱱᱤ ᱜᱤᱫᱽᱨᱟᱹ ᱫᱚ ᱥᱚᱸᱜᱮ ᱥᱚᱸᱜᱮ ᱦᱮᱯᱟᱴᱟᱭᱴᱤᱥ ᱵᱤ ᱵᱷᱮᱠᱥᱤᱱᱮᱥᱚᱱ, ᱚᱱᱟ ᱥᱟᱶᱛᱮ ᱦᱮᱯᱟᱴᱟᱭᱴᱤᱥ ᱵᱤ ᱤᱢᱤᱭᱩᱱᱳᱜᱞᱳᱵᱩᱞᱤᱱ ᱤᱱᱡᱮᱠᱥᱚᱱ ᱮᱢ ᱦᱩᱭᱩᱜᱼᱟ᱾ ᱟᱨ ᱱᱤᱛᱚᱜ ᱫᱚ ᱡᱚᱛᱚ ᱦᱟᱥᱯᱟᱛᱟᱞ ᱨᱮᱜᱮ ᱱᱚᱣᱟ ᱦᱮᱯᱟᱴᱟᱭᱴᱤᱥ ᱵᱤ ᱵᱷᱮᱠᱥᱤᱱ ᱫᱚ ᱮᱢ ᱦᱩᱭᱩᱜ ᱠᱟᱱᱟ᱾ ᱠᱚᱲᱟ ᱠᱩᱲᱤ ᱡᱚᱠᱷᱚᱱ ᱠᱚ ᱢᱮᱞᱟᱢᱮᱥᱟ ᱠᱚ ᱠᱚᱨᱟᱣᱟ, ᱩᱱ ᱥᱚᱢᱚᱭ ᱚᱵᱚᱥᱥᱳᱭ ᱠᱚᱱᱰᱚᱢ ᱠᱚ ᱵᱮᱵᱚᱦᱟᱨ ᱢᱟ᱾ ᱢᱤᱫᱴᱟᱝ ᱤᱱᱡᱮᱠᱥᱚᱱ ᱛᱮ ᱥᱮ ᱱᱤᱰᱤᱞ ᱛᱮ ᱢᱤᱫ ᱦᱚᱲ ᱜᱮ ᱵᱮᱵᱚᱦᱟᱨ ᱢᱟᱭ᱾ ᱱᱤᱛᱚᱜ ᱫᱚ ᱥᱚᱨᱠᱟᱨᱤ ᱦᱟᱥᱯᱟᱛᱟᱞ ᱨᱮ ᱥᱤᱝᱜᱮᱞ ᱤᱭᱩᱡᱽᱰ ᱤᱱᱡᱮᱠᱥᱚᱱ ᱵᱮᱵᱚᱦᱟᱨ ᱦᱩᱭᱩᱜ ᱠᱟᱱᱟ, ᱡᱟᱦᱟᱸ ᱫᱚ ᱢᱤᱫ ᱫᱷᱟᱣ ᱜᱮ ᱵᱮᱵᱚᱦᱟᱨ ᱜᱟᱱᱚᱜᱼᱟ᱾ ᱱᱤᱡᱮᱨᱟᱜ ᱴᱩᱛᱷᱵᱨᱟᱥ ᱥᱮ ᱨᱮᱡᱟᱨ ᱱᱤᱡᱮ ᱜᱮ ᱵᱮᱵᱚᱦᱟᱨ ᱩᱪᱤᱛ ᱠᱟᱱᱟ, ᱮᱴᱟᱜ ᱦᱚᱲ ᱟᱞᱚᱯᱮ ᱵᱮᱵᱚᱦᱟᱨ ᱦᱚᱪᱚ ᱠᱚᱣᱟ᱾ ᱥᱮᱞᱩᱱ ᱨᱮ ᱩᱵ ᱜᱮᱫ ᱥᱚᱢᱚᱭ ᱱᱟᱣᱟ ᱱᱟᱣᱟ ᱵᱞᱮᱰ ᱵᱮᱵᱚᱦᱟᱨ ᱩᱪᱤᱛ ᱠᱟᱱᱟ᱾ ᱢᱮᱰᱤᱠᱮᱞ ᱯᱟᱨᱥᱚᱱ ᱠᱚ ᱡᱚᱠᱷᱚᱱ ᱠᱚ ᱚᱯᱟᱨᱮᱥᱚᱱ ᱠᱚ ᱠᱚᱨᱟᱣᱟ ᱥᱮ ᱤᱧᱡᱮᱠᱥᱚᱱ ᱠᱚ ᱮᱢᱟ ᱠᱚᱣᱟ, ᱩᱱ ᱥᱚᱢᱚᱭ ᱟᱹᱰᱤ ᱥᱟᱵᱫᱷᱟᱱ ᱛᱮ ᱠᱟᱹᱢᱤ ᱠᱚᱨᱟᱣ ᱦᱩᱭᱩᱜᱼᱟ᱾ ᱫᱚᱨᱠᱟᱨ ᱠᱷᱟᱱ ᱜᱞᱟᱵᱷᱥ ᱵᱮᱵᱚᱦᱟᱨ ᱦᱩᱭᱩᱜᱼᱟ᱾ ᱡᱟᱦᱟᱸᱭ ᱠᱚ ᱢᱟᱭᱟᱢ ᱠᱚᱢᱟ, ᱡᱮᱢᱚᱱ ᱮᱱᱤᱢᱤᱭᱟ, ᱛᱷᱟᱞᱮᱥᱮᱢᱤᱭᱟ, ᱱᱩᱠᱩ ᱨᱩᱜᱤ ᱫᱚ ᱡᱚᱠᱷᱚᱱ ᱢᱟᱭᱟᱢ ᱮᱢ ᱦᱩᱭᱩᱜᱼᱟ, ᱚᱱᱟ ᱢᱟᱭᱟᱢ ᱡᱟᱛᱮ ᱵᱷᱟᱹᱜᱤ ᱵᱞᱟᱰ ᱵᱮᱝᱠ ᱠᱷᱚᱱ ᱟᱹᱜᱩ ᱜᱟᱱᱚᱜᱼᱟ, ᱚᱱᱟ ᱵᱮᱵᱚᱥᱛᱷᱟ ᱠᱚᱨᱟᱣ ᱦᱩᱭᱩᱜᱼᱟ᱾ ᱰᱟᱭᱟᱞᱤᱥᱤᱥ ᱡᱟᱦᱟᱸᱭ ᱠᱚ ᱠᱚᱨᱟᱣᱟ, ᱩᱱᱠᱩ ᱨᱩᱜᱤ ᱫᱚ ᱢᱟᱡᱷᱮ ᱢᱚᱫᱽᱫᱷᱮ ᱱᱚᱣᱟ ᱦᱮᱯᱟᱴᱟᱭᱴᱤᱥ ᱨᱮᱱᱟᱜ ᱯᱚᱨᱤᱠᱠᱷᱟ ᱠᱚᱨᱟᱣ ᱦᱩᱭᱩᱜᱼᱟ᱾ Cirrhosis of liver, liver cancer, ᱱᱚᱣᱟ ᱠᱚ ᱦᱩᱭ ᱞᱮᱱᱠᱷᱟᱱ ᱞᱤᱵᱷᱟᱨ ᱴᱨᱟᱱᱥᱯᱞᱟᱱᱴ ᱠᱚᱨᱟᱣ ᱦᱩᱭᱩᱜᱼᱟ᱾ ᱤᱱᱟᱹ ᱯᱚᱨᱮ ᱮᱞᱠᱳᱦᱚᱞᱤᱠ ᱦᱮᱯᱟᱴᱟᱭᱴᱤᱥ ᱢᱮᱱᱟᱜᱼᱟ᱾ ᱱᱚᱣᱟ ᱫᱚ ᱪᱮᱫ ᱠᱟᱱᱟ? ᱱᱚᱣᱟ ᱫᱚ ᱦᱟᱺᱰᱤ ᱯᱟᱹᱣᱨᱟᱹ ᱡᱟᱦᱟᱸᱭ ᱫᱚᱢᱮ ᱠᱚ ᱧᱩᱭᱟ, ᱱᱚᱣᱟ ᱫᱚ ᱩᱱᱠᱩᱣᱟᱜ ᱜᱮ ᱵᱮᱥᱤ ᱦᱩᱭᱩᱜᱼᱟ᱾ ᱚᱱᱟᱛᱮ ᱦᱟᱺᱰᱤ ᱯᱟᱹᱣᱨᱟᱹ ᱧᱩ ᱫᱚ ᱮᱠᱟᱞ ᱜᱮ ᱵᱟᱹᱜᱤ ᱦᱚᱪᱚ ᱦᱩᱭᱩᱜᱼᱟ᱾ ᱛᱮᱦᱮᱧ ᱦᱮᱯᱟᱴᱟᱭᱴᱤᱥ ᱰᱮ ᱯᱟᱞᱚᱱ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱵᱷᱤᱛᱤᱨ ᱨᱮ ᱥᱚᱪᱮᱛᱚᱱᱚᱛᱟ ᱵᱟᱹᱲᱛᱤ ᱦᱩᱭᱩᱜ ᱛᱟᱵᱚᱱᱟ᱾ ᱱᱚᱣᱟ ᱨᱩᱣᱟᱹ ᱥᱮ ᱟᱡᱟᱨ ᱵᱟᱠᱷᱨᱟ ᱦᱚᱲ ᱫᱚ ᱟᱹᱰᱤ ᱠᱚᱢ ᱜᱮᱠᱚ ᱵᱟᱲᱟᱭᱟ᱾ ᱟᱵᱚᱣᱟᱜ ᱵᱷᱟᱨᱚᱛ ᱫᱤᱥᱚᱢ ᱨᱮ 3 ᱠᱷᱚᱱ 4%, ᱢᱟᱱᱮ ᱯᱨᱚᱛᱤ 100 ᱡᱚᱱ ᱨᱮ ᱯᱩᱱ ᱦᱚᱲᱟᱜ ᱱᱚᱣᱟ ᱟᱡᱟᱨ ᱫᱚ ᱦᱩᱭᱩᱜ ᱠᱟᱱᱟ᱾ ᱯᱨᱚᱛᱤ ᱵᱚᱪᱷᱚᱨ 1,15,000 ᱦᱚᱲ ᱠᱚ ᱱᱚᱣᱟ ᱨᱩᱣᱟᱹ ᱛᱮᱠᱚ ᱜᱩᱡᱩᱜ ᱠᱟᱱᱟ ᱠᱚ᱾ 4 ᱠᱳᱴᱤ ᱦᱚᱲ ᱠᱮᱨᱤᱭᱟᱨ ᱠᱚ ᱛᱮᱭᱟᱨᱚᱜ ᱠᱟᱱᱟ ᱯᱨᱚᱛᱤ ᱵᱚᱪᱷᱚᱨ ᱵᱷᱟᱨᱚᱛ ᱫᱤᱥᱚᱢ ᱨᱮ᱾ ᱟᱨ ᱡᱚᱛᱚ ᱠᱷᱚᱱ ᱫᱟᱢᱟᱱᱟᱜ ᱠᱟᱛᱷᱟ ᱫᱚ ᱱᱚᱣᱟ ᱜᱮ, ᱱᱚᱣᱟ ᱨᱩᱣᱟᱹ ᱫᱚ ᱵᱮᱥᱤᱨ ᱵᱷᱟᱜᱽ ᱜᱮ ᱟᱵᱚ ᱟᱹᱫᱤᱵᱟᱹᱥᱤ ᱦᱚᱲ ᱵᱷᱤᱛᱤᱨ ᱨᱮᱜᱮ ᱧᱮᱞ ᱧᱟᱢᱚᱜ ᱠᱟᱱᱟ᱾ ᱟᱵᱚ ᱫᱤᱥᱚᱢ ᱠᱚᱨᱮ ᱵᱚᱱ ᱧᱮᱞᱟ ᱡᱮ ᱡᱟᱦᱟᱸᱭ ᱟᱵᱚ ᱦᱚᱲ ᱠᱚ ᱡᱚᱱᱰᱤᱥ ᱞᱮᱱᱠᱷᱟᱱ ᱜᱮ ᱟᱵᱚ ᱫᱚ ᱚᱡᱷᱟ ᱥᱮ ᱜᱩᱱᱤᱱ ᱴᱷᱮᱱ ᱵᱚᱱ ᱪᱟᱞᱟᱜᱼᱟ, ᱚᱸᱰᱮ ᱪᱤᱠᱤᱛᱥᱟ ᱦᱚᱪᱚᱭᱟᱵᱚᱱ᱾ ᱢᱮᱱᱠᱷᱟᱱ ᱱᱚᱣᱟ ᱫᱚ ᱮᱠᱟᱞ ᱜᱮ ᱩᱪᱤᱛ ᱫᱚ ᱵᱟᱝ ᱠᱟᱱᱟ᱾ ᱱᱚᱝᱠᱟ ᱡᱚᱠᱷᱚᱱ ᱵᱩᱡᱷᱟᱹᱜᱼᱟ ᱨᱩᱣᱟᱹ ᱥᱮ ᱱᱚᱝᱠᱟ ᱟᱡᱟᱨ ᱞᱮᱠᱟ ᱵᱩᱡᱷᱟᱹᱜᱼᱟ, ᱩᱱ ᱥᱚᱢᱚᱭ ᱚᱵᱚᱥᱥᱳᱭ ᱰᱟᱠᱛᱟᱨ ᱴᱷᱮᱱ ᱪᱟᱞᱟᱣ ᱦᱩᱭᱩᱜᱼᱟ ᱟᱨ ᱦᱟᱥᱯᱟᱛᱟᱞ ᱪᱟᱞᱟᱣ ᱠᱟᱛᱮ ᱢᱟᱭᱟᱢ ᱴᱮᱥᱴ ᱠᱚᱨᱟᱣ ᱦᱩᱭᱩᱜᱼᱟ᱾ ᱱᱚᱣᱟ ᱨᱩᱣᱟᱹ ᱛᱟᱦᱮᱸ ᱞᱮᱱᱠᱷᱟᱱ ᱚᱵᱚᱥᱥᱳᱭ ᱵᱷᱮᱠᱥᱤᱱᱮᱥᱚᱱ ᱥᱮ ᱨᱟᱱ ᱠᱚ ᱦᱟᱛᱟᱣ ᱦᱩᱭᱩᱜᱼᱟ᱾ ᱟᱨ ᱜᱤᱫᱽᱨᱟᱹ ᱡᱟᱱᱟᱢ ᱯᱚᱨᱮ ᱢᱟ ᱵᱷᱮᱠᱥᱤᱱ ᱥᱮᱱᱴᱟᱨ ᱪᱟᱞᱟᱣ ᱞᱮᱱᱠᱷᱟᱱ ᱢᱟ ᱵᱷᱮᱠᱥᱤᱱ, ᱦᱮᱯᱟᱴᱟᱭᱴᱤᱥ B vaccination ᱮᱢ ᱦᱩᱭᱩᱜ ᱠᱟᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱦᱟᱺᱰᱤ ᱯᱟᱹᱣᱨᱟᱹ ᱱᱚᱣᱟ ᱠᱚᱫᱚ ᱮᱠᱟᱞ ᱜᱮ ᱵᱟᱹᱜᱤ ᱦᱩᱭᱩᱜ ᱛᱟᱵᱚᱱᱟ᱾ ᱟᱨ ᱥᱚᱨᱠᱟᱨ ᱯᱟᱦᱴᱟ ᱠᱷᱚᱱ ᱯᱨᱚᱛᱤ ᱚᱲᱟᱜ ᱨᱮ ᱥᱳᱪᱟᱞᱚᱭ ᱡᱟᱛᱮ ᱛᱮᱭᱟᱨᱚᱜ ᱢᱟ ᱟᱨ ᱧᱩ ᱫᱟᱜ ᱨᱮᱱᱟᱜ ᱵᱮᱵᱚᱥᱛᱷᱟ ᱡᱟᱛᱮ ᱦᱩᱭᱩᱜ ᱢᱟ, ᱱᱚᱣᱟ ᱠᱟᱹᱴᱤᱡ ᱧᱮᱞ ᱦᱩᱭᱩᱜ ᱛᱟᱵᱚᱱᱟ᱾ ᱟᱸᱡᱚᱢ ᱠᱮᱫ ᱛᱟᱵᱚᱱᱟᱯᱮ ᱡᱮᱜᱮᱛ ᱟᱹᱨᱤ ᱦᱮᱯᱟᱴᱟᱭᱴᱤᱥ ᱢᱟᱦᱟ ᱵᱟᱵᱚᱫ ᱛᱮ ᱛᱷᱩᱛᱤ᱾ ᱛᱷᱩᱛᱤ ᱠᱮᱫᱟᱭ ᱰᱟᱠᱛᱟᱨ ᱥᱳᱢᱱᱟᱛᱷ ᱢᱩᱨᱢᱩ᱾ ᱱᱤᱛᱚᱜ ᱫᱚ ᱟᱸᱡᱚᱢ ᱜᱚᱫ ᱟᱯᱮᱭᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱠᱩᱱᱟᱹᱢᱤ ᱥᱚᱨᱮᱱᱟ ᱥᱟᱶᱛᱮᱱ ᱠᱚᱣᱟᱜ ᱥᱮᱨᱮᱧ, ᱢᱚᱛᱤᱞᱟᱞ ᱠᱤᱥᱠᱩᱣᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱥᱮᱨᱮᱧ ᱨᱩᱥᱤᱠᱟ ᱠᱟᱹᱱᱩᱨᱟᱢ ᱥᱚᱨᱮᱱ ᱥᱟᱶ ᱠᱩᱯᱩᱞᱤ ᱨᱚᱯᱚᱲ, ᱠᱩᱠᱞᱤ ᱨᱮᱫᱚ ᱨᱟᱵᱚᱱ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱯᱮ ᱟᱸᱡᱚᱢᱟ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹᱣ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾